ᱮᱱᱛᱮ ᱟᱹᱣᱨᱤ ᱠᱚ ᱢᱮᱥᱟᱞᱟ᱾ ᱟᱪᱪᱷᱟ, ᱢᱟᱨᱟᱝ ᱵᱟ, ᱱᱤᱭᱟᱹ ᱪᱮᱫ ᱞᱟᱹᱜᱤᱫ ᱵᱮᱱᱟᱜ ᱠᱟᱱᱟ? ᱱᱤᱭᱟᱹ ᱵᱮᱱᱟᱜ ᱠᱟᱱᱟ ᱥᱚᱨᱚᱥᱚᱛᱤ ᱨᱮᱭᱟᱜ ᱠᱟᱛᱷᱟ ᱠᱟᱱ ᱜᱮᱭᱟ ᱵᱚᱞᱮ, ᱟᱸᱡᱚᱢ ᱠᱮᱫᱟ ᱯᱮ ᱵᱚᱞᱮ ᱥᱟᱢᱩᱪᱟ ᱟᱛᱳ ᱛᱮᱠᱚ ᱢᱤᱞᱟᱹᱣ ᱠᱟᱛᱮ ᱠᱚ ᱥᱚᱨᱚᱥᱚᱛᱤᱭᱮᱫ ᱠᱚᱣᱟᱞᱮ᱾ ᱜᱮᱭᱟᱱ ᱧᱟᱢᱚᱜ ᱠᱟᱱᱟ? ᱦᱮᱸ, ᱮᱠᱫᱚᱢ ᱯᱩᱨᱟᱹ ᱧᱟᱢᱚᱜ ᱠᱟᱱᱟ ᱜᱮᱭᱟᱱ᱾ ᱵᱟᱝ ᱜᱮᱭᱟᱱ ᱧᱟᱢᱚᱜ ᱠᱷᱟᱡ ᱫᱚ ᱪᱮᱫᱟᱜ ᱠᱚ ᱥᱚᱨᱚᱥᱚᱛᱤᱭᱟ? ᱵᱟᱝ ᱠᱚ ᱢᱮᱱᱫᱟ ᱛᱷᱚᱨ, ᱵᱚᱞᱮ ᱟᱵᱚ ᱥᱚᱨᱚᱥᱚᱛᱤ ᱯᱩᱡᱟᱹ ᱫᱚ, ᱢᱩᱨᱛᱤ ᱯᱩᱡᱟᱹ ᱫᱚ ᱦᱚᱲ ᱵᱟᱝ ᱠᱟᱱᱟ ᱵᱚᱱ᱾ ᱟᱫᱚ ᱪᱮᱫ ᱞᱮᱠᱟ ᱞᱟᱹᱭᱟ? ᱦᱤᱡᱩᱜ ᱢᱮ ᱨᱟᱢᱟ ᱱᱚᱛᱮ᱾ ᱦᱮᱸ, ᱡᱚᱦᱟᱨ ᱜᱮ ᱥᱟᱱᱟᱢ ᱠᱚ, ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱢᱟᱞᱫᱟ ᱡᱮᱞᱟ, ᱦᱚᱨᱤᱥᱪᱚᱱᱫᱨᱚᱯᱩᱨ ᱛᱷᱟᱱᱟ ᱯᱟᱲᱟᱜ ᱠᱟᱱᱟ, ᱟᱨ ᱛᱟᱦᱟᱞᱜᱟᱸᱣ ᱟᱛᱳ ᱨᱮ ᱢᱤᱱᱟᱹᱧᱟ᱾ ᱱᱚᱰᱮ ᱜᱮ ᱥᱚᱨᱚᱥᱚᱛᱤ ᱯᱩᱡᱟᱹ ᱦᱚᱪᱚᱭ ᱫᱟᱠᱚ᱾ ᱢᱤᱫ ᱵᱟᱨ ᱦᱚᱲ ᱥᱮᱫ ᱛᱮᱦᱚᱸ ᱠᱩᱞᱤ ᱠᱚᱣᱟ ᱱᱚᱰᱮᱱ ᱠᱚ᱾ ᱟᱨ ᱚᱱᱟ ᱥᱚᱨᱚᱥᱚᱛᱤ ᱵᱤᱥᱚᱨᱡᱚᱱ ᱞᱟᱹᱜᱤᱫ ᱛᱮ ᱱᱚᱜᱼᱚᱭ ᱠᱷᱤᱪᱲᱤ ᱵᱮᱱᱟᱜ ᱠᱟᱱᱟ, ᱯᱮ ᱧᱮᱞ ᱫᱟᱲᱮᱭᱟᱜ ᱠᱟᱱᱟ᱾ ᱟᱭᱢᱟ ᱰᱷᱮᱨ ᱱᱚᱰᱮ ᱠᱳᱣᱟᱞᱤᱴᱤ ᱦᱮᱱᱟᱜᱼᱟ ᱵᱚᱞᱮ, ᱯᱮ ᱧᱮᱞ ᱫᱟᱲᱮᱭᱟᱜ ᱠᱟᱱᱟ, ᱠᱩᱪᱟᱹ ᱟᱹᱞᱩ ᱢᱮᱱᱟᱜᱼᱟ, ᱜᱟᱡᱚᱨ ᱢᱮᱱᱟᱜᱼᱟ, ᱵᱟᱨᱵᱟᱹᱴᱤ ᱠᱚ ᱢᱮᱱᱟᱜᱼᱟ, ᱟᱨ ᱢᱟᱴᱚᱨ ᱠᱚ ᱢᱮᱱᱟᱜᱼᱟ᱾ ᱟᱭᱢᱟ ᱞᱮᱠᱟᱱ ᱵᱚᱞᱮ ᱱᱤᱭᱟᱹ ᱟᱭᱴᱮᱢ ᱦᱮᱱᱟᱜᱼᱟ, ᱱᱤᱭᱟᱹ ᱠᱷᱤᱪᱲᱤ ᱵᱮᱱᱟᱜ ᱠᱟᱱᱟ᱾ ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱯᱮ ᱧᱮᱞ ᱫᱟᱲᱮᱭᱟᱜ ᱠᱟᱱᱟ, ᱵᱚᱞᱮ ᱯᱩᱨᱟᱹ ᱠᱟᱱᱟ, ᱛᱤᱱᱟᱹᱜ ᱵᱮᱱᱟᱜ ᱠᱟᱱᱟ ᱱᱤᱛᱚᱜ ᱪᱟᱣᱞᱮ ᱟᱹᱣᱨᱤ, ᱮᱱᱛᱮ ᱟᱹᱣᱨᱤ ᱠᱚ ᱢᱮᱥᱟᱞᱟ᱾ ᱟᱪᱪᱷᱟ, ᱢᱟᱨᱟᱝ ᱵᱟ, ᱱᱤᱭᱟᱹ ᱪᱮᱫ ᱞᱟᱹᱜᱤᱫ ᱵᱮᱱᱟᱜ ᱠᱟᱱᱟ? ᱱᱤᱭᱟᱹ ᱵᱮᱱᱟᱜ ᱠᱟᱱᱟ ᱥᱚᱨᱚᱥᱚᱛᱤ ᱨᱮᱭᱟᱜ ᱵᱚᱞᱮ ᱯᱨᱚᱥᱟᱫᱽ᱾ ᱟᱪᱪᱷᱟ᱾ ᱯᱨᱚᱥᱟᱫᱽ ᱵᱮᱱᱟᱜ ᱠᱟᱱᱟ᱾ ᱥᱚᱨᱚᱥᱚᱛᱤ ᱯᱨᱚᱥᱟᱫᱽ᱾ ᱦᱮᱸ᱾ ᱚᱠᱚᱭ ᱠᱚ, ᱟᱨ ᱱᱤᱭᱟᱹ ᱫᱚ ᱵᱤᱥᱚᱨᱡᱚᱱ ᱞᱮ ᱤᱫᱤ ᱠᱚᱣᱟ᱾ ᱟᱪᱪᱷᱟ᱾ ᱦᱮᱸ, ᱟᱫᱚ ᱚᱲᱟᱜ ᱚᱲᱟᱜ ᱞᱮ ᱮᱢᱟ ᱠᱚᱣᱟ ᱱᱤᱭᱟᱹ ᱯᱨᱚᱥᱟᱫᱽ ᱞᱮᱠᱟ᱾ ᱟᱪᱪᱷᱟ, ᱟᱪᱪᱷᱟ᱾ ᱚᱲᱟᱜ ᱚᱲᱟᱜ ᱯᱮ ᱮᱢᱟ ᱠᱚᱣᱟ? ᱦᱮᱸ᱾ ᱟᱪᱪᱷᱟ, ᱱᱤᱭᱟᱹ ᱥᱚᱨᱚᱥᱚᱛᱤᱢ ᱯᱩᱡᱟᱹ ᱦᱚᱪᱚᱭᱮᱫ ᱠᱟᱱ, ᱦᱮᱸ᱾ ᱱᱤᱭᱟᱹ ᱛᱤᱱᱟᱹᱜ ᱦᱚᱲ ᱟᱛᱳ ᱨᱮ ᱛᱤᱱᱟᱹᱜ ᱚᱲᱟᱜ ᱢᱮᱱᱟᱜᱼᱟ? ᱱᱚᱰᱮ ᱢᱮᱱᱟᱜᱼᱟ 18ᱴᱤ ᱚᱲᱟᱜ ᱢᱮᱱᱟᱜᱼᱟ᱾ 18ᱴᱤ ᱚᱲᱟᱜ ᱨᱮ ᱠᱷᱚᱡ ᱛᱤᱱᱟᱹᱜ ᱦᱚᱲ ᱛᱮ ᱟᱯᱮ ᱯᱮ ᱱᱤᱭᱟᱹ ᱯᱮ ᱥᱚᱨᱚᱥᱚᱛᱤ ᱯᱮ ᱯᱩᱡᱟᱹ ᱦᱚᱪᱚᱭᱮᱫᱟ? ᱡᱚᱛᱚ ᱱᱤᱭᱟᱹ, ᱡᱚᱛᱚ ᱦᱚᱲ ᱱᱤᱭᱟᱹ ᱛᱮᱜᱮ᱾ ᱡᱚᱛᱚ ᱱᱤᱭᱟᱹ, ᱵᱚᱞᱮ ᱥᱟᱢᱩᱪᱟ ᱟᱛᱳ? ᱦᱮᱸ, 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 ᱦᱮᱸ᱾ ᱟᱪᱪᱷᱟ, ᱟᱪᱪᱷᱟ᱾ ᱛᱚ ᱵᱟᱹᱲᱦᱤᱭᱟᱹ ᱠᱟᱛᱷᱟ ᱠᱟᱱ ᱜᱮᱭᱟ, ᱵᱚᱞᱮ ᱟᱸᱡᱚᱢ ᱠᱮᱫᱟ ᱯᱮ, ᱵᱚᱞᱮ ᱥᱟᱢᱩᱪᱟ ᱟᱛᱳ ᱛᱮᱠᱚ ᱢᱤᱞᱟᱹᱣ ᱠᱟᱛᱮ ᱠᱚ ᱥᱚᱨᱚᱥᱚᱛᱤᱭᱮᱫ ᱠᱚᱣᱟᱞᱮ᱾ ᱥᱚᱨᱚᱥᱚᱛᱤ ᱫᱟᱯᱮ᱾ ᱛᱤᱱᱟᱹᱜ ᱫᱤᱱ ᱠᱷᱚᱱ ᱯᱮ ᱥᱚᱨᱚᱥᱚᱛᱤ ᱫᱟ? ᱱᱤᱭᱟᱹ ᱢᱚᱴᱟᱢᱩᱴᱤ 10 ᱵᱚᱪᱷᱚᱨ ᱠᱷᱚᱡ᱾ 10 ᱵᱚᱪᱷᱚᱨ ᱠᱷᱚᱡ? ᱦᱮᱸ᱾ ᱚ, ᱟᱨ ᱱᱟᱯᱟᱭ ᱠᱟᱛᱷᱟ ᱠᱟᱱ ᱜᱮᱭᱟ᱾ ᱟᱯᱮ ᱯᱮ ᱧᱮᱞᱮᱫ ᱠᱟᱱ ᱜᱮᱭᱟ, ᱢᱤᱫ ᱵᱟᱨ ᱦᱟᱱᱛᱮ ᱦᱚᱸᱧ ᱩᱫᱩᱜ ᱟᱯᱮᱭᱟ, ᱚᱱᱛᱮᱧ ᱤᱫᱤ ᱯᱮᱭᱟ ᱦᱟᱸᱜ᱾ ᱦᱟᱱᱛᱮ ᱢᱮᱱᱟᱜᱼᱟ ᱥᱚᱨᱚᱥᱚᱛᱤ, ᱚᱱᱟ ᱠᱩᱞᱦᱤ ᱨᱮ᱾ ᱟᱫᱚ ᱱᱚᱰᱮ ᱨᱟᱪᱟ ᱢᱮᱱᱟᱹᱧᱟ, ᱨᱟᱪᱟ ᱨᱮ ᱢᱮᱱᱟᱹᱧᱟ᱾ ᱟᱫᱚ ᱤᱧ ᱧᱮᱞ ᱦᱚᱪᱚᱭᱮᱫ ᱯᱮᱭᱟ, ᱠᱷᱤᱪᱲᱤ ᱵᱮᱱᱟᱜ ᱠᱟᱱᱟ, ᱚᱱᱟ ᱧᱮᱞ ᱠᱩᱥᱤ ᱦᱚᱪᱚᱭᱮᱫᱤᱧᱟ᱾ ᱟᱪᱪᱷᱟ, ᱢᱟᱨᱟᱝ ᱵᱟ᱾ ᱟᱪᱪᱷᱟ, ᱢᱟᱨᱟᱝ ᱵᱟ, ᱱᱤᱭᱟᱹ ᱟᱵᱚ ᱦᱚᱲᱟᱜ ᱠᱟᱱ ᱜᱮᱭᱟ, ᱪᱮᱫ ᱞᱮᱠᱟ? ᱟᱢ ᱫᱚ ᱟᱭᱢᱟ ᱞᱮᱠᱟᱱ ᱥᱟᱢᱟᱡᱤᱠ ᱜᱟᱹᱠᱷᱩᱲᱤᱭᱟᱹ ᱦᱚᱲ ᱠᱚ ᱢᱮᱱᱟ, ᱱᱤᱭᱟᱹ ᱫᱚ ᱥᱚᱨᱚᱥᱚᱛᱤ ᱟᱭᱟᱜ ᱢᱩᱨᱛᱤ ᱯᱩᱡᱟᱹ ᱫᱚ ᱟᱵᱚᱣᱟᱜ ᱫᱚ ᱵᱟᱝ ᱠᱟᱱᱟ, ᱱᱤᱭᱟᱹ ᱠᱚ ᱢᱮᱱᱫᱟ᱾ ᱵᱟᱝ, ᱱᱤᱭᱟᱹ ᱫᱚ ᱠᱟᱱᱟ ᱡᱮ ᱵᱤᱫᱽᱫᱟᱣᱟᱜ ᱠᱟᱱᱟ᱾ ᱚᱱᱟ ᱫᱚ ᱫᱤᱠᱩ ᱦᱚᱸᱠᱚ ᱤᱭᱟᱹ ᱫᱟᱲᱮᱭᱟᱜᱼᱟ, ᱦᱚᱲ ᱦᱚᱸᱠᱚ ᱤᱭᱟᱹ ᱫᱟᱲᱮᱭᱟᱜ ᱜᱮᱭᱟ᱾ ᱵᱚᱞᱮ ᱵᱤᱫᱽᱭᱟ? ᱦᱮᱸ᱾ ᱵᱚᱞᱮ ᱟᱢ ᱤᱭᱟᱹ, ᱵᱚᱞᱮ ᱵᱟᱠᱚ ᱢᱮᱱ ᱠᱟᱫᱟ ᱵᱚᱞᱮ ᱥᱠᱩᱞ ᱜᱤᱫᱽᱨᱟᱹᱣᱟᱜ ᱠᱟᱱᱟ᱾ ᱥᱚᱨᱚᱥᱚᱛᱤ ᱢᱟᱛᱟ ᱵᱤᱫᱽᱭᱟ ᱫᱟᱛᱟ᱾ ᱦᱮᱸ, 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 ᱦᱮᱸ᱾ ᱟᱪᱪᱷᱟ, ᱚᱱᱟᱛᱮ ᱯᱮ ᱥᱚᱨᱚᱥᱚᱛᱤᱭᱮᱫ ᱠᱚᱣᱟ᱾ ᱥᱚᱨᱚᱥᱚᱛᱤ᱾ ᱦᱮᱸ᱾ ᱟᱨ ᱥᱟᱹᱨᱤᱜᱮ ᱱᱤᱭᱟᱹ ᱯᱩᱡᱟᱹ ᱠᱟᱛᱮ ᱜᱮᱭᱟᱱ ᱧᱟᱢᱚᱜ ᱠᱟᱱᱟ? ᱦᱮᱸ, ᱮᱠᱫᱚᱢ ᱯᱩᱨᱟᱹ ᱧᱟᱢᱚᱜ ᱠᱟᱱᱟ ᱜᱮᱭᱟᱱ᱾ ᱵᱟᱝ ᱜᱮᱭᱟᱱ ᱧᱟᱢᱚᱜ ᱠᱷᱟᱡ ᱫᱚ ᱪᱮᱫᱟᱜ ᱠᱚ ᱥᱚᱨᱚᱥᱚᱛᱤᱭᱟ? ᱵᱤᱫᱽᱫᱟ ᱠᱟᱱᱟᱭ ᱩᱱᱤ, ᱢᱟᱱᱟᱣᱮ ᱠᱷᱟᱡ ᱮᱢ, ᱛᱚ ᱟᱢ ᱦᱚᱸ ᱡᱟᱹᱨᱩᱲ ᱢᱟᱱᱟᱣ ᱢᱮᱭᱟ᱾ ᱦᱮᱸ, ᱚᱱᱟ ᱢᱟ ᱠᱟᱱ ᱜᱮ᱾ ᱵᱚᱞᱮ ᱟᱨ ᱠᱚ ᱟᱛᱳ ᱨᱮ ᱵᱟᱠᱚ ᱢᱟᱱᱟᱣ ᱮᱫᱟ, ᱩᱱᱠᱩ ᱠᱚ ᱪᱮᱫ ᱠᱚ ᱨᱟᱭᱮᱢ ᱮᱢᱟ ᱠᱚᱣᱟ? ᱩᱱᱠᱩ ᱪᱮᱫᱟᱜ ᱠᱚ ᱵᱟᱠᱚ ᱵᱮᱱᱟᱣᱟ? ᱩᱱᱠᱩ ᱵᱟᱠᱚ ᱢᱟᱱᱟᱣ ᱮᱫᱟ ᱥᱚᱨᱚᱥᱚᱛᱤ ᱯᱩᱡᱟᱹ, ᱩᱱᱠᱩ ᱪᱮᱫ ᱨᱟᱭᱮᱢ ᱮᱢᱟ ᱠᱚᱣᱟ? ᱩᱱᱠᱩ ᱪᱮᱫ ᱨᱟᱭ ᱫᱚᱧ ᱮᱢᱟ ᱠᱚᱣᱟ ᱛᱮ ᱤᱧ ᱫᱚ ᱛᱮ? ᱵᱟᱝ ᱮᱱᱛᱮᱫ, ᱵᱚᱞᱮ ᱚᱠᱚᱭ ᱢᱮᱱᱫᱟ, ᱟᱨ ᱦᱚᱲ ᱠᱚ ᱢᱮᱱᱫᱟ ᱟᱵᱚᱣᱟᱜ ᱫᱚ ᱵᱟᱝ ᱠᱟᱱᱟ, ᱟᱨ ᱵᱟᱝ ᱠᱟᱱᱟ, ᱟᱨ ᱟᱵᱚ ᱵᱚᱱ ᱱᱤᱭᱟᱹ ᱢᱮᱱᱛᱮ ᱢᱮᱱ ᱫᱟᱠᱚ ᱜᱟᱹᱠᱷᱩᱲᱤᱭᱟᱹ ᱦᱚᱲ, ᱵᱚᱞᱮ ᱟᱵᱚ ᱫᱚ ᱵᱟᱝ ᱠᱟᱱᱟ ᱥᱚᱨᱚᱥᱚᱛᱤ ᱯᱩᱡᱟᱹ, ᱟᱨ ᱵᱚᱱ ᱯᱩᱡᱟᱹ ᱦᱚᱪᱚᱭᱮᱫᱟ᱾ ᱦᱮᱸ᱾ ᱱᱤᱭᱟᱹ ᱩᱱᱠᱩ ᱪᱮᱫ ᱥᱟᱸᱫᱮᱥ ᱮᱢᱟ ᱠᱚᱣᱟ ᱥᱚᱢᱟᱡᱽ ᱨᱮᱱ ᱦᱚᱲ? ᱱᱤᱭᱟᱹ ᱥᱟᱸᱫᱮᱥ ᱫᱚ ᱛᱮ ᱪᱤᱠᱟᱹᱛᱤᱧ ᱞᱟᱹᱭ ᱫᱟᱲᱮᱭᱟᱜᱼᱟ ᱛᱮ ᱚᱱᱟ ᱠᱚᱫᱚ ᱛᱮ? ᱚ, ᱥᱮ ᱵᱟᱝ ᱠᱟᱱᱟ? ᱱᱤᱭᱟᱹ ᱞᱟᱹᱭ ᱢᱮ᱾ ᱱᱤᱭᱟᱹ ᱫᱚ ᱟᱵᱚᱣᱟᱜ ᱠᱟᱱ ᱜᱮᱭᱟ᱾ ᱟᱵᱚᱣᱟᱜ ᱠᱟᱱ ᱜᱮᱭᱟ᱾ ᱦᱮᱸ, ᱟᱵᱚᱣᱟᱜ ᱠᱟᱱ ᱜᱮᱭᱟ᱾ ᱫᱮᱞᱟ ᱧᱮᱞ ᱦᱚᱪᱚᱭᱮᱫ ᱯᱮᱭᱟ, ᱚᱱᱛᱮ ᱵᱚᱭᱦᱟ ᱠᱚ ᱢᱮᱱᱟᱜ ᱠᱚᱣᱟ, ᱢᱤᱫ ᱵᱚᱭᱦᱟ ᱦᱟᱸᱜ, ᱚᱱᱛᱮ ᱢᱤᱫ ᱵᱟᱨ ᱠᱟᱛᱷᱟ ᱠᱩᱞᱤ ᱠᱚᱣᱟ᱾ ᱟᱯᱮ ᱦᱤᱡᱩᱜ ᱯᱮ, ᱟᱨ ᱠᱷᱤᱪᱲᱤ ᱵᱮᱱᱟᱜ ᱠᱟᱱᱟ ᱦᱟᱸᱜ, ᱡᱚᱢ ᱠᱟᱛᱮ ᱵᱚᱱ ᱪᱟᱞᱟᱜᱼᱟ ᱦᱟᱸᱜ, ᱟᱯᱮ ᱦᱚᱸ ᱡᱚᱢ ᱠᱟᱛᱮ ᱪᱟᱞᱟᱜ ᱛᱟᱵᱚᱱ ᱯᱮ ᱦᱟᱸᱜ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱦᱚᱸ, ᱛᱟᱦᱟᱞᱜᱟᱸᱣ ᱟᱹᱛᱩ ᱠᱟᱱᱟ, 18 ᱚᱲᱟᱜ ᱠᱟᱱᱟ, ᱱᱚᱰᱮ ᱯᱮ ᱧᱮᱞ ᱫᱟᱲᱮᱭᱟᱜ ᱠᱟᱱᱟ᱾ ᱟᱫᱚ ᱚᱸᱰᱮ ᱥᱚᱨᱚᱥᱚᱛᱤ ᱯᱩᱡᱟᱹ ᱠᱚ ᱵᱟᱹᱭᱴᱷᱟᱹᱣ ᱠᱟᱫᱮᱭᱟ, ᱟᱯᱮ ᱯᱮ ᱧᱮᱞ ᱫᱟᱲᱮᱭᱟᱜ ᱠᱟᱱᱟ ᱱᱚᱰᱮ᱾ ᱱᱚᱰᱮ ᱥᱚᱨᱚᱥᱚᱛᱤ ᱯᱩᱡᱟᱹ ᱦᱩᱭᱩᱜ ᱠᱟᱱᱟ, ᱟᱨ ᱯᱮ ᱧᱮᱞ ᱫᱟᱲᱮᱭᱟᱜ ᱠᱟᱱᱟ᱾ ᱦᱤᱡᱩᱜ, ᱦᱤᱡᱩᱜ ᱢᱮ, ᱚᱸᱰᱮ ᱦᱤᱡᱩᱜ ᱢᱮ, ᱟᱢ ᱯᱟᱹᱨᱤ ᱢᱤᱫ ᱠᱟᱛᱷᱟᱧ ᱠᱩᱞᱤ ᱢᱮ᱾ ᱦᱤᱡᱩᱜ ᱵᱟᱹᱵᱩ, ᱦᱤᱡᱩᱜ ᱢᱮ, ᱦᱤᱡᱩᱜ ᱢᱮ, ᱦᱤᱡᱩᱜ ᱢᱮ, ᱪᱮᱫ ᱮᱢ ᱞᱟᱡᱟᱜ ᱠᱟᱱᱟ ᱟᱫᱚ? ᱵᱟᱝ, ᱵᱟᱝ, ᱱᱟᱥᱮᱭᱟᱜ ᱢᱤᱫ ᱵᱟᱨ ᱠᱟᱛᱷᱟ᱾ ᱟᱪᱪᱷᱟ ᱵᱟᱹᱵᱩ, ᱟᱢᱟᱜ ᱧᱩᱛᱩᱢ ᱪᱮᱫ ᱠᱟᱱᱟ? ᱥᱩᱱᱤᱞᱟᱞ ᱢᱟᱨᱰᱤ᱾ ᱥᱩᱱᱤᱞᱟᱞ ᱢᱟᱨᱰᱤ᱾ ᱟᱪᱪᱷᱟ, ᱱᱤᱭᱟᱹ ᱛᱤᱱᱟᱹᱜ ᱫᱤᱱ ᱠᱷᱚᱱ ᱯᱮ ᱯᱩᱡᱟᱹᱭᱮᱫᱟ? 10 ᱥᱟᱞ ᱠᱷᱚᱱ᱾ 10 ᱥᱟᱞ ᱠᱷᱚᱱ᱾ ᱟᱪᱪᱷᱟ, ᱟᱭᱢᱟ ᱞᱮᱠᱟᱱ ᱟᱢ ᱯᱷᱮᱥᱵᱩᱠ, ᱤᱭᱩᱴᱩᱵᱽ ᱪᱟᱞᱟᱣᱮᱫ ᱠᱟᱱ ᱜᱮᱭᱟ? ᱦᱮᱸ, ᱪᱟᱞᱟᱜ ᱠᱟᱱ ᱜᱮᱭᱟ᱾ ᱵᱟᱲᱟᱭ ᱜᱮᱭᱟᱢ ᱵᱚᱞᱮ ᱟᱵᱚ ᱥᱚᱢᱟᱡᱽ ᱛᱟᱞᱟᱨᱮ ᱱᱤᱭᱟᱹ ᱥᱚᱨᱚᱥᱚᱛᱤ ᱢᱩᱨᱛᱤ ᱯᱩᱡᱟᱹ ᱦᱚᱲ ᱫᱚ ᱵᱟᱝ ᱠᱟᱱᱟ ᱵᱚᱱ? ᱵᱟᱝ, ᱟᱞᱮ ᱫᱚ ᱯᱩᱡᱟᱹᱭᱮᱫ ᱠᱟᱱ ᱜᱮᱭᱟ᱾ ᱚ, ᱵᱟᱝ ᱠᱚ ᱢᱮᱱᱫᱟ ᱛᱷᱚᱨ, ᱵᱚᱞᱮ ᱟᱵᱚ ᱥᱚᱨᱚᱥᱚᱛᱤ ᱯᱩᱡᱟᱹ ᱫᱚ, ᱢᱩᱨᱛᱤ ᱯᱩᱡᱟᱹ ᱫᱚ ᱦᱚᱲ ᱵᱟᱝ ᱠᱟᱱᱟ ᱵᱚᱱ᱾ ᱟᱫᱚ ᱪᱮᱫ ᱞᱮᱠᱟ ᱞᱟᱹᱭᱟ? ᱮᱱᱛᱮᱫ, ᱟᱫᱚᱢ ᱠᱚᱫᱚ ᱠᱚ ᱡᱟᱱᱠᱟᱨᱤ ᱵᱟᱹᱱᱩᱜᱼᱟ, ᱦᱟᱝ? ᱦᱳᱭ᱾ ᱡᱟᱱᱠᱟᱨᱤ ᱚᱵᱷᱟᱵᱽ᱾ ᱵᱟᱠᱷᱟᱡ ᱟᱭᱢᱟ ᱞᱮᱠᱟᱱ ᱜᱟᱹᱠᱷᱩᱲᱤ ᱦᱚᱲᱤᱧ ᱧᱮᱞ ᱠᱟᱜ ᱠᱚᱣᱟ ᱡᱮ ᱵᱚᱞᱮ ᱟᱵᱚᱣᱟᱜ ᱥᱚᱨᱚᱥᱚᱛᱤ ᱯᱩᱡᱟᱹ ᱫᱚ ᱵᱟᱝ ᱠᱟᱱᱟ᱾ ᱪᱮᱠᱟᱢ ᱢᱮᱱ ᱠᱮᱭᱟ? ᱦᱮᱸ᱾ ᱱᱩᱭ ᱦᱚᱸ ᱠᱚᱱᱯᱷᱤᱭᱩᱡᱽ ᱜᱮ ᱟᱹᱭᱠᱟᱹᱣ ᱮᱫᱟ, ᱞᱮᱠᱤᱱ ᱟᱯᱮ ᱠᱚᱢᱮᱱᱴ ᱢᱟᱫᱽᱫᱷᱚᱢ ᱛᱮ ᱞᱟᱹᱭ ᱛᱟᱵᱚᱱ ᱯᱮ, ᱪᱮᱫ ᱞᱮᱠᱟ? ᱥᱮ ᱥᱟᱢᱟᱡᱤᱠ ᱜᱟᱹᱠᱷᱩᱲᱤᱭᱟᱹ ᱦᱚᱲ ᱠᱚ ᱢᱮᱱᱮᱫ ᱠᱟᱱ ᱩᱱᱠᱩ ᱥᱟᱹᱦᱤ ᱜᱮᱭᱟ, ᱥᱮ ᱱᱩᱠᱩ ᱠᱟᱹᱢᱤᱭᱮᱫ ᱠᱟᱱ ᱱᱤᱭᱟᱹ ᱜᱟᱞᱟᱛ ᱜᱮᱭᱟ? ᱟᱯᱮ ᱠᱚᱢᱮᱱᱴ ᱢᱟᱫᱽᱫᱷᱚᱢ ᱛᱮ ᱨᱟᱭ ᱮᱢᱚᱜ ᱯᱮ᱾ ᱢᱟ ᱛᱚᱵᱮ ᱟᱨᱦᱚᱸ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾